ᱤᱧ ᱱᱤᱛᱚᱜ ᱮᱢᱚᱱ ᱢᱤᱫᱴᱟᱝ ᱥᱴᱮᱡᱽ ᱨᱮ ᱢᱤᱱᱟᱹᱧ, ᱟᱨ ᱚᱠᱚᱭ ᱴᱷᱮᱱ ᱠᱷᱚᱱ ᱦᱚᱸ ᱮᱠᱥᱯᱮᱠᱴᱮᱥᱚᱱ ᱵᱟᱝ ᱫᱚᱦᱚᱭ ᱜᱤᱭᱟᱹᱧ᱾ ᱚᱱᱟ ᱦᱩᱭᱮᱱ ᱡᱟᱦᱟᱸᱭ ᱢᱟᱹᱱᱢᱤ ᱠᱤᱝᱵᱟ ᱠᱳᱱᱳ ᱥᱮᱛᱟ ᱯᱩᱥᱤ᱾ ᱦᱳᱭ, ᱠᱟᱹᱴᱤᱡ ᱢᱟ ᱠᱷᱟᱨᱟᱯ ᱵᱩᱡᱷᱟᱹᱜ ᱜᱮᱭᱟ ᱡᱮ ᱡᱟᱦᱟᱸᱭ ᱞᱟᱹᱜᱤᱫ ᱟᱢ ᱵᱮᱥ ᱠᱤᱪᱷᱩ ᱠᱚᱨᱟᱣ ᱠᱟᱜ ᱟᱢ ᱟᱨ ᱩᱱᱤ ᱚᱱᱟ ᱨᱮᱱᱟᱜ ᱫᱟᱢ ᱵᱟᱭ ᱮᱢᱚᱜᱼᱟᱭ᱾ ᱢᱮᱱᱠᱷᱟᱱ ᱢᱚᱱᱮᱨᱮ ᱡᱩᱫᱤ ᱮᱠᱥᱯᱮᱠᱴᱮᱥᱚᱱ ᱵᱟᱵᱚᱱ ᱫᱚᱦᱚᱭᱟ, ᱛᱟᱦᱚᱞᱮ ᱢᱚᱱᱮᱨᱮ ᱟᱨ ᱫᱩᱠ ᱵᱟᱝ ᱵᱩᱡᱷᱟᱹᱜᱼᱟ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱛᱮᱦᱮᱧ ᱥᱮᱛᱟᱜ ᱵᱮᱲᱟᱴᱟᱜ ᱮᱛᱚᱦᱚᱵ ᱮᱱ ᱛᱟᱞᱮᱭᱟ ᱱᱚᱝᱠᱟ ᱢᱤᱫᱴᱟᱝ ᱪᱚᱨᱚᱠ ᱢᱩᱦᱩᱨᱛᱚ ᱥᱟᱶᱛᱮ᱾ ᱛᱮᱦᱮᱧ ᱥᱮᱛᱟᱜ ᱥᱮᱛᱟᱜ ᱱᱟᱥᱛᱟ ᱵᱮᱱᱟᱣ ᱠᱮᱜ ᱳᱴᱥ ᱨᱮᱱᱟᱜ ᱯᱤᱴᱷᱟᱹ᱾ ᱱᱚᱣᱟ ᱟᱹᱰᱤ ᱴᱮᱥᱴᱤ ᱟᱨ ᱦᱮᱞᱫᱤ ᱢᱤᱫᱴᱟᱝ ᱱᱟᱥᱛᱟ ᱠᱟᱱᱟ᱾ ᱟᱯᱮ ᱡᱩᱫᱤ ᱞᱟᱹᱭᱟᱯᱮ, ᱱᱤᱦᱟᱹᱛ ᱥᱮᱭᱟᱨ ᱯᱮᱭᱟᱹᱧ ᱟᱯᱮ ᱥᱟᱞᱟᱜ ᱱᱚᱣᱟ ᱨᱮᱥᱤᱯᱤᱴᱟ᱾ ᱟᱨ ᱡᱮᱦᱮᱛᱩ ᱵᱤᱴᱤ ᱟᱡ ᱵᱟᱵᱟ ᱱᱤᱛᱚᱜ ᱜᱮ ᱠᱟᱹᱢᱤ ᱩᱰᱩᱠᱚᱜᱼᱟᱭ, ᱚᱱᱟ ᱠᱷᱟᱹᱛᱤᱨ ᱛᱮ ᱞᱚᱜᱚᱱ ᱞᱚᱜᱚᱱ ᱱᱟᱥᱛᱟ ᱠᱚᱨᱟᱣᱮᱫᱼᱟᱭ᱾ ᱟᱨ ᱵᱤᱴᱤ ᱦᱚᱸ ᱱᱚᱱᱛᱮ ᱨᱮ ᱮᱠᱞᱟ ᱮᱠᱞᱟ ᱠᱷᱮᱞ ᱵᱟᱲᱟᱭᱮᱫᱼᱟᱭ᱾ ᱵᱤᱴᱤ ᱧᱮᱞ ᱧᱮᱞ ᱛᱮ ᱛᱤᱱᱟᱹᱜ ᱥᱮᱬᱟ ᱤᱫᱤᱜ ᱠᱟᱱᱟᱭ᱾ ᱦᱚᱞᱟ ᱢᱟᱫᱷᱮᱨ ᱦᱤᱞᱳᱜ ᱜᱮ ᱤᱧᱟᱹᱜ ᱠᱚᱞᱮ ᱨᱮ ᱛᱟᱦᱮᱸ ᱞᱮᱱᱟ, ᱟᱨ ᱛᱮᱦᱮᱧ ᱛᱮ ᱱᱤᱡᱮ ᱠᱟᱴᱟ ᱨᱮ ᱛᱤᱸᱜᱩ ᱦᱚᱸ ᱛᱤᱸᱜᱩ ᱪᱮᱫ ᱠᱮᱭᱟᱭ᱾ ᱠᱟᱹᱴᱤᱡ ᱠᱟᱹᱴᱤᱡ ᱱᱮᱛᱟᱨ ᱫᱤᱱ ᱵᱤᱴᱤ ᱛᱟᱲᱟᱢ ᱦᱚᱸ ᱪᱮᱫ ᱟᱠᱟᱫᱟᱭ᱾ ᱢᱮᱱᱠᱷᱟᱱ ᱠᱷᱩᱞᱟᱹ ᱛᱤ ᱨᱮᱫᱚ ᱚᱱᱠᱟ ᱵᱟᱭ ᱛᱟᱲᱟᱢ ᱫᱟᱲᱮᱭᱟᱜ ᱠᱟᱱᱟ, ᱢᱤᱫᱴᱟᱝ ᱵᱟᱨᱭᱟ ᱥᱴᱮᱯ ᱜᱮ, ᱟᱨ ᱱᱚᱝᱠᱟ ᱡᱟᱯᱟᱜ ᱠᱟᱛᱮ ᱫᱚ ᱵᱮᱥ ᱜᱮ ᱛᱟᱲᱟᱢ ᱫᱟᱲᱮᱭᱟᱜ ᱠᱟᱱᱟ᱾ ᱟᱨ ᱱᱚᱱᱛᱮ ᱨᱮ ᱵᱤᱴᱤ ᱟᱡ ᱵᱟᱵᱟ ᱡᱚᱢᱟᱜ ᱠᱚ ᱵᱟᱹᱜᱤ ᱠᱟᱛᱮ ᱵᱤᱴᱤ ᱥᱟᱞᱟᱜ ᱠᱷᱮᱞ ᱪᱷᱩᱴᱟᱹᱣ ᱟᱠᱟᱱᱟᱭ᱾ ᱤᱧ ᱢᱮᱛᱟ ᱠᱮᱫᱮᱭᱟᱹᱧ, "ᱥᱳᱱᱟ, ᱱᱤᱛᱚᱜ ᱫᱚ ᱟᱨ ᱟᱞᱚᱢ ᱠᱷᱮᱞᱟ, ᱠᱟᱹᱢᱤ ᱠᱷᱚᱱ ᱦᱮᱡ ᱠᱟᱛᱮ ᱵᱤᱴᱤ ᱥᱟᱞᱟᱜ ᱠᱷᱮᱞ ᱢᱮ ᱱᱟᱦᱟᱜ, ᱱᱤᱛᱚᱜ ᱟᱢ ᱞᱟᱹᱜᱤᱫ ᱢᱤᱫᱴᱟᱝ ᱠᱟᱹᱢᱤ ᱫᱚᱦᱚ ᱟᱠᱟᱫᱟᱹᱧ᱾" ᱦᱳᱭ, ᱡᱮᱦᱮᱛᱩ ᱱᱤᱛᱚᱜ ᱨᱟᱵᱟᱝ ᱫᱤᱱ ᱧᱩᱨ ᱟᱠᱟᱱᱟ, ᱠᱚᱢᱵᱚᱞ ᱠᱚ ᱫᱚᱨᱠᱟᱨᱚᱜ ᱠᱟᱱᱟ, ᱚᱱᱟ ᱠᱷᱟᱹᱛᱤᱨ ᱥᱮᱛᱟᱜ ᱯᱟᱭᱟᱨ ᱨᱮᱜᱮ ᱡᱚᱵᱮ ᱞᱤᱧ ᱢᱤᱫᱴᱟᱝ ᱠᱚᱢᱵᱚᱞ᱾ ᱟᱨ ᱱᱚᱱᱛᱮ ᱨᱮ ᱵᱤᱴᱤ ᱟᱡ ᱵᱟᱵᱟ ᱦᱚᱸ ᱠᱟᱹᱴᱤᱡ ᱦᱚᱲᱢᱚ ᱠᱷᱟᱨᱟᱯ ᱜᱮᱛᱟᱭᱟ, ᱚᱱᱟ ᱠᱷᱟᱹᱛᱤᱨ ᱛᱮ ᱫᱟᱜ ᱨᱮ ᱠᱟᱹᱴᱤᱡ ORS ᱜᱩᱸᱰᱟᱹ ᱠᱤᱫᱤᱧ ᱟᱨ ᱥᱟᱶᱛᱮ ᱢᱮᱰᱤᱥᱤᱱ ᱦᱚᱸ ᱮᱢ ᱛᱟᱨᱟ ᱠᱤᱫᱤᱧ, ᱡᱟᱛᱮ ᱠᱟᱹᱢᱤ ᱨᱮ ᱪᱟᱞᱟᱣ ᱠᱟᱛᱮ ᱠᱳᱱᱳ ᱚᱥᱩᱵᱤᱫᱷᱟ ᱵᱟᱝ ᱦᱩᱭᱩᱜ ᱢᱟ᱾ ᱟᱨ ᱵᱤᱴᱤ ᱱᱚᱱᱛᱮ ᱨᱮ ᱵᱩᱡᱷᱟᱹᱣ ᱧᱟᱢ ᱠᱮᱜᱼᱟᱭ ᱡᱮ ᱱᱤᱛᱚᱜ ᱜᱮ ᱯᱟᱯᱟ ᱪᱟᱞᱟᱜ ᱟᱭ ᱱᱟᱦᱟᱜ ᱵᱟᱹᱜᱤ ᱦᱚᱴᱚ ᱠᱟᱛᱮ, ᱚᱱᱟ ᱠᱷᱟᱹᱛᱤᱨ ᱛᱮ ᱢᱚᱱᱮ ᱠᱚ ᱯᱩᱨᱟᱹ ᱜᱚᱥᱚ ᱩᱛᱟᱹᱨ ᱟᱠᱟᱭ᱾ ᱵᱤᱴᱤ ᱟᱡ ᱵᱟᱵᱟ ᱞᱟᱹᱭ ᱠᱮᱜᱼᱟᱭ, "ᱴᱷᱤᱠ ᱜᱮᱭᱟ, ᱠᱟᱹᱴᱤᱡ ᱪᱩᱞᱩᱝ ᱠᱷᱮᱞ ᱞᱮᱜᱤᱧ, ᱛᱟᱨᱯᱚᱨᱤᱧ ᱪᱟᱞᱟᱜ ᱤᱧ ᱱᱟᱦᱟᱜ᱾" ᱛᱚ ᱦᱳᱭ, ᱟᱯᱮ ᱡᱷᱚᱛᱚ ᱦᱚᱲ ᱵᱮᱥ ᱨᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱟᱯᱮ ᱥᱟᱞᱟᱜ ᱟᱨᱦᱚᱸ ᱱᱚᱝᱠᱟ ᱨᱚᱯᱚᱲ ᱦᱩᱭᱩᱜᱼᱟ ᱞᱟᱦᱟᱛᱮ᱾